ᱪᱮᱫ ᱪᱚᱢ ᱨᱟᱹᱜᱤᱭᱮᱱ ᱛᱮ ᱛᱤᱨᱮ ᱥᱟᱵ ᱠᱟᱛᱮᱫ ᱤᱫᱤ ᱠᱤᱫᱤᱧᱟᱢ ᱜᱟᱡᱟᱲ ᱛᱮ᱾ ᱚᱛ ᱨᱮ ᱵᱟᱝ ᱡᱩᱛ ᱞᱮᱱ ᱛᱟᱢ ᱛᱮ ᱪᱤᱦᱤ ᱠᱤᱫᱤᱧᱟᱢ ᱫᱟᱨᱮ ᱨᱮ᱾ ᱪᱮᱫ ᱪᱚᱢ ᱨᱟᱹᱜᱤᱭᱮᱱ ᱛᱮ ᱛᱤᱨᱮ ᱥᱟᱵ ᱠᱟᱛᱮᱫ ᱤᱫᱤ ᱠᱤᱫᱤᱧᱟᱢ ᱜᱟᱡᱟᱲ ᱛᱮ᱾ ᱚᱛ ᱨᱮ ᱵᱟᱝ ᱡᱩᱛ ᱞᱮᱱ ᱛᱟᱢ ᱛᱮ ᱪᱤᱦᱤ ᱠᱤᱫᱤᱧᱟᱢ ᱫᱟᱨᱮ ᱨᱮ᱾ ᱤᱧᱟᱹᱜ ᱜᱳᱞ ᱵᱷᱩᱜᱟᱹᱜ ᱧᱮᱞᱛᱮ ᱟᱢᱟᱜ ᱰᱚᱜᱽ ᱰᱟᱹᱴᱷᱩ ᱟᱞᱚᱢ ᱵᱚᱞᱚᱭ ᱛᱟᱢ, ᱵᱟᱝᱠᱷᱟᱱ ᱢᱤᱫ ᱜᱷᱟᱹᱲᱤᱡ ᱛᱮ ᱥᱟᱫ ᱟᱦᱞᱟᱫ ᱡᱚᱛᱚ ᱪᱟᱵᱟᱜ ᱛᱟᱢ, ᱛᱟᱭᱚᱢ ᱛᱮᱫᱚᱭ ᱠᱩᱴᱵᱩᱨ ᱠᱚᱜ ᱛᱟᱢ᱾ ᱢᱟᱥᱮ ᱧᱩᱢ ᱛᱟᱵᱚᱱ ᱯᱮ ᱜᱟᱛᱮ ᱠᱚ, ᱱᱚᱣᱟ ᱨᱮᱭᱟᱜ ᱛᱮᱞᱟ ᱫᱚ ᱪᱮᱫ? ᱱᱚᱣᱟ ᱨᱮᱭᱟᱜ ᱛᱮᱞᱟ ᱫᱚ ᱰᱮᱥᱠᱨᱤᱯᱥᱚᱱ ᱵᱚᱠᱥ ᱨᱮ ᱧᱮᱞ ᱛᱟᱵᱚᱱ ᱯᱮ, ᱢᱮᱱᱫᱚ ᱚᱱᱮ ᱡᱟᱦᱟᱸ ᱵᱷᱤᱰᱤᱭᱳ ᱞᱟᱛᱟᱨ ᱨᱮ ᱯᱮᱠᱚᱲ ᱪᱤᱱᱦᱟᱹ ᱧᱮᱞᱚᱜ ᱠᱟᱱᱟ, ᱚᱱᱟ ᱨᱮ ᱡᱚᱴᱮᱫ ᱞᱮᱠᱷᱟᱱ ᱜᱮ ᱠᱩᱫᱩᱢ ᱨᱮᱱᱟᱜ ᱛᱮᱞᱟ ᱫᱚ ᱧᱮᱞ ᱧᱟᱢᱚᱜᱼᱟ᱾ ᱢᱟ ᱛᱟᱦᱞᱮ ᱠᱩᱫᱩᱢ ᱛᱮᱫ ᱵᱚᱱ ᱠᱩᱥᱤᱭᱟᱜ ᱠᱟᱱ ᱠᱷᱟᱱ ᱢᱤᱫᱴᱟᱝ ᱞᱟᱭᱤᱠ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱱᱚᱝᱠᱟᱱ ᱠᱩᱫᱩᱢ ᱠᱚ ᱟᱨᱦᱚᱸ ᱧᱟᱢ ᱞᱟᱹᱜᱤᱫ ᱛᱮ ᱞᱟᱛᱟᱨ ᱨᱮ ᱠᱚᱢᱮᱱᱴ ᱵᱚᱠᱥ ᱨᱮ ᱚᱞ ᱠᱳᱞ ᱛᱟᱵᱚᱱ ᱯᱮ ᱟᱨ ᱪᱮᱱᱮᱞ ᱛᱮᱫ ᱥᱟᱵᱥᱠᱨᱟᱭᱤᱵ ᱠᱟᱛᱟᱵᱚᱱ ᱯᱮ᱾ ᱢᱟ ᱛᱟᱦᱞᱮ ᱥᱟᱱᱟᱢ ᱠᱚ ᱡᱚᱦᱟᱨ᱾